ᱥᱟᱱᱟᱢ ᱠᱚᱜᱮ ᱡᱚᱦᱟᱨ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱤᱧ ᱵᱷᱚᱭᱮᱥ ᱮᱢ ᱠᱟᱛᱮ ᱵᱷᱤᱰᱤᱭᱳᱧ ᱵᱮᱱᱟᱣ ᱮᱫᱟ᱾ ᱛᱚ ᱟᱞᱮᱭᱟᱜ ᱱᱚᱣᱟ ᱥᱩᱨ ᱨᱮᱜᱮ ᱡᱚᱜᱚᱫᱟᱛᱨᱤ ᱯᱩᱡᱟᱹ ᱦᱩᱭᱩᱜ ᱠᱟᱱᱟ ᱟᱨ ᱥᱩᱨ ᱨᱮᱜᱮ ᱢᱤᱫᱴᱟᱝ ᱠᱟᱫᱟᱢ ᱫᱟᱨᱮ ᱢᱮᱱᱟᱜᱼᱟ ᱜᱮᱴ ᱥᱚᱡᱷᱮ ᱨᱮ᱾ ᱛᱚ ᱚᱸᱰᱮ ᱜᱮ ᱢᱟᱭᱤᱠ ᱠᱚ ᱟᱠᱟ ᱟᱠᱟᱜᱼᱟ, ᱫᱚᱢᱮ ᱥᱟᱰᱮ ᱠᱟᱱᱟ᱾ ᱟᱨ ᱱᱩᱭ ᱨᱟᱹᱥᱠᱟᱹ ᱛᱮ ᱵᱟᱹᱵᱩ ᱫᱚ ᱮᱱᱮᱡ ᱵᱟᱲᱟᱭ ᱫᱟᱭ, ᱛᱚ ᱢᱟᱭᱤᱠ ᱨᱮᱱᱟᱜ ᱥᱟᱰᱮ ᱟᱸᱡᱚᱢ ᱛᱮᱜᱮ᱾ ᱟᱨ ᱱᱚᱜᱼᱚᱭ ᱞᱤᱧ ᱨᱮᱰᱤ ᱠᱟᱱᱟ, ᱛᱚ ᱱᱤᱛᱚᱜ ᱫᱚᱞᱤᱧ ᱪᱟᱞᱟᱜ ᱞᱟᱹᱜᱤᱫᱼᱟ ᱟᱞᱮ ᱢᱟᱹᱭ ᱛᱟᱠᱚ ᱴᱷᱮᱱ᱾ ᱛᱚ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱠᱟᱜᱼᱟ ᱞᱤᱧ᱾ ᱛᱚ ᱪᱟᱞᱟᱜ ᱠᱟᱱᱟᱞᱤᱧ ᱟᱞᱮ ᱢᱟᱹᱭ ᱛᱟᱠᱚ ᱴᱷᱮᱱ᱾ ᱟᱨ ᱚᱸᱰᱮ ᱛᱚ ᱤᱧ ᱡᱩ ᱦᱮᱡ ᱟᱠᱟᱱᱟ ᱦᱚᱞᱟ ᱨᱮ᱾ ᱛᱚ ᱟᱞᱮ ᱜᱤᱫᱽᱱᱤ ᱨᱮ ᱢᱮᱞᱟ ᱠᱚ ᱵᱟᱹᱭᱥᱟᱹᱣ ᱠᱟᱜᱼᱟ, ᱛᱚ ᱢᱮᱞᱟ ᱧᱮᱞ ᱦᱚᱸ ᱧᱮᱞ, ᱟᱨ ᱢᱟᱹᱭ ᱛᱟᱹᱠᱤᱱ ᱚᱲᱟᱜ ᱨᱮᱠᱤᱱ ᱛᱟᱦᱮᱸ ᱠᱟᱱᱟ, ᱛᱚ ᱩᱱᱠᱤᱱ ᱟᱹᱜᱩ ᱦᱚᱴᱚ ᱵᱷᱟᱭ ᱦᱚᱸ ᱦᱮᱡ ᱟᱠᱟᱱᱟᱭ᱾ ᱛᱚ ᱚᱸᱰᱮ ᱜᱮᱞᱤᱧ ᱥᱮᱱᱚᱜ ᱠᱟᱱᱟ᱾ ᱟᱨ ᱟᱞᱮᱭᱟᱜ ᱚᱸᱰᱮ ᱫᱚ ᱮᱢᱚᱱ ᱢᱟᱭᱤᱠ ᱠᱚ ᱪᱟᱹᱞᱩ ᱟᱠᱟᱜᱼᱟ, ᱛᱚ ᱵᱷᱚᱭᱮᱥ ᱮᱢ ᱠᱟᱛᱮ ᱵᱷᱤᱰᱤᱭᱳ ᱠᱚᱨᱟᱣ ᱦᱩᱭᱩᱜ ᱠᱟᱱ ᱛᱤᱧᱟ᱾ ᱡᱚᱜᱚᱫᱟᱛᱨᱤ ᱯᱩᱡᱟᱹ ᱩᱯᱚᱞᱚᱠᱠᱷᱮ, ᱛᱚ ᱚᱱᱟᱜᱮ ᱯᱩᱨᱟᱹ ᱟᱞᱮᱭᱟᱜ ᱜᱮᱴ ᱥᱚᱡᱷᱮ ᱨᱮᱜᱮ ᱢᱟᱭᱤᱠ ᱠᱚ ᱟᱠᱟ ᱟᱠᱟᱜᱼᱟ᱾ ᱛᱚ ᱚᱸᱰᱮ ᱜᱮ ᱟᱫᱚ ᱥᱟᱰᱮ ᱠᱟᱱᱟ᱾ ᱱᱚᱜᱼᱚᱭ ᱦᱮᱡ ᱟᱠᱟᱱᱟᱞᱤᱧ ᱟᱨ ᱟᱠᱚ ᱫᱚ ᱫᱟᱠᱟ ᱡᱚᱢ ᱠᱚ ᱫᱩᱲᱩᱵ ᱟᱠᱟᱱᱟ᱾ ᱟᱨ ᱱᱚᱣᱟ ᱫᱷᱟᱨᱮ ᱫᱚ ᱱᱩᱠᱩ ᱠᱷᱮᱞ ᱠᱟᱱᱟ ᱠᱚ, ᱱᱩᱜᱼᱩᱭ ᱢᱟᱹᱭ ᱫᱟᱫᱟᱭᱤᱡ ᱜᱤᱫᱽᱨᱟᱹ ᱵᱟᱹᱵᱩ ᱢᱮᱱᱟᱭᱟ, ᱵᱩᱱᱩ ᱫᱚ ᱚᱱᱛᱮ ᱨᱮ ᱠᱷᱮᱞ ᱠᱟᱱᱟᱭ᱾ ᱟᱨ ᱤᱧ ᱫᱚ ᱫᱚᱢᱮᱧ ᱢᱟᱫᱟᱜ ᱠᱟᱱᱟ, ᱚᱲᱟᱜ ᱪᱟᱞᱟᱣ ᱠᱟᱛᱮ ᱯᱩᱨᱟᱹ ᱚᱵᱚᱥᱛᱟ ᱠᱷᱟᱨᱟᱯ ᱦᱮᱡ ᱟᱠᱟᱱ ᱛᱤᱧᱟ᱾ ᱯᱩᱨᱟᱹ ᱢᱮᱫ ᱠᱷᱚᱱᱟᱜ ᱢᱮᱫ ᱫᱟᱜ, ᱢᱩ ᱠᱷᱚᱱᱟᱜ ᱫᱟᱜ, ᱡᱚᱛᱚ ᱜᱮ ᱯᱩᱨᱟᱹ ᱥᱚᱢᱟᱱ ᱛᱮ ᱡᱚᱨᱚᱜ ᱠᱟᱱᱟ᱾ ᱟᱨ ᱥᱤᱛᱩᱝ ᱥᱮᱫ ᱦᱚᱸ ᱴᱷᱤᱠ ᱴᱷᱟᱠ ᱵᱟᱹᱧ ᱠᱚᱭ ᱫᱟᱲᱮᱭᱟᱜ ᱠᱟᱱᱟ, ᱯᱩᱨᱟᱹ ᱢᱮᱫ ᱫᱟᱜ ᱡᱚᱨᱚᱜ ᱠᱟᱱ ᱛᱤᱧᱟ᱾ ᱩᱱᱟᱹᱜ ᱢᱟᱱᱮ ᱚᱵᱚᱥᱛᱟ ᱠᱷᱟᱨᱟᱯ, ᱚᱲᱟᱜ ᱪᱟᱞᱟᱣ ᱠᱟᱛᱮ ᱯᱩᱨᱟᱹ ᱦᱟᱸᱰᱮ ᱱᱟᱰᱮ ᱫᱟᱜ ᱟᱨ ᱦᱚᱴᱚᱜ ᱦᱟᱹᱥᱩ᱾ ᱟᱹᱰᱤ ᱫᱤᱱ ᱯᱚᱨᱮ ᱱᱩᱭ ᱢᱟᱹᱭ ᱧᱮᱞ ᱠᱮᱫᱮᱭᱟ, ᱟᱫᱚ ᱟᱹᱰᱤ ᱨᱮ ᱪᱟᱞᱟᱜᱼᱟ ᱦᱟᱸᱰᱮ ᱟᱭᱳ ᱵᱟᱵᱟ ᱚᱲᱟᱜ ᱫᱚ, ᱛᱤᱱᱟᱹᱜ ᱢᱟᱨᱟᱝ ᱦᱟᱨᱟᱭᱮᱱᱟᱭ᱾ ᱟᱨ ᱱᱩᱭᱟᱜ ᱞᱟᱦᱟ ᱨᱮᱱᱟᱜ ᱵᱷᱤᱰᱤᱭᱳ ᱨᱮᱯᱮ ᱧᱮᱞ ᱠᱟᱜ, ᱞᱟᱦᱟ ᱨᱮᱱᱟᱜ ᱵᱚᱞᱮ ᱟᱹᱰᱤ ᱞᱟᱦᱟ ᱨᱮᱜᱮ ᱢᱤᱫᱴᱟᱝ ᱵᱷᱤᱰᱤᱭᱳ, ᱱᱩᱭᱟᱜ ᱮᱱᱮᱡ ᱵᱷᱤᱰᱤᱭᱳ ᱮᱢ ᱞᱮᱫ ᱛᱟᱦᱮᱸᱜᱼᱟ᱾ ᱵᱷᱟᱜᱮ ᱜᱮ ᱴᱷᱤᱠ ᱴᱷᱟᱠ ᱜᱮ ᱵᱷᱤᱭᱩ ᱦᱮᱡ ᱟᱠᱟᱱ ᱛᱟᱭᱟ, ᱟᱹᱰᱤ ᱱᱟᱯᱟᱭ ᱮᱱᱮᱡ ᱫᱟᱲᱮᱭᱟᱜ ᱜᱮᱭᱟᱭ ᱱᱩᱭ ᱢᱟᱹᱭ᱾ ᱨᱚᱲ ᱜᱮ ᱵᱟᱹᱧ ᱫᱟᱲᱮᱭᱟᱜ ᱠᱟᱱᱟ᱾ ᱤᱧᱟᱹᱜ ᱯᱩᱨᱟᱹ ᱨᱚᱲ ᱟᱨ ᱪᱮᱦᱨᱟ ᱨᱮᱜᱮ ᱯᱩᱨᱟᱹ ᱵᱩᱡᱷᱟᱹᱜ ᱠᱟᱱᱟ ᱛᱤᱱᱟᱹᱜ ᱢᱟᱸᱫᱟ ᱧᱟᱢ ᱟᱠᱟᱫᱤᱧᱟ᱾ ᱪᱟᱞᱟᱣᱱᱟ᱾ ᱮ ᱫᱤᱫᱤ, ᱟᱢ ᱥᱮ ᱱᱚᱝᱠᱟ ᱞᱮᱫᱟᱢ? ᱯᱩᱨᱟᱹ ᱢᱤᱫ ᱧᱤᱫᱟᱹᱧ ᱠᱷᱩᱜ ᱠᱮᱫᱟ᱾ ᱟᱨ ᱯᱩᱨᱟᱹ ᱢᱟᱸᱫᱟ᱾ ᱡᱚᱛᱚ ᱵᱟᱲᱟᱭᱟᱭ, ᱡᱚᱛᱚ ᱵᱟᱲᱟᱭᱟᱭ᱾ ᱪᱮᱫ ᱠᱟᱱ ᱛᱟᱢᱟ ᱵᱮᱴᱟ ᱚᱱᱟ ᱫᱚ? ᱯᱷᱮᱱ᱾ ᱦᱮᱸ? ᱱᱚᱣᱟ ᱫᱷᱟᱨᱮ ᱫᱚ ᱭᱳ ᱫᱩᱲᱩᱵ ᱟᱠᱟᱱᱟᱭ, ᱩᱱᱤ ᱢᱟᱹᱭ᱾ ᱟᱨ ᱦᱚᱯᱚᱱ ᱢᱟᱹᱭ᱾ ᱟᱨ ᱵᱟᱠᱚ ᱛᱟᱦᱮᱱ ᱞᱟᱹᱜᱤᱫᱼᱟ, ᱪᱟᱞᱟᱜ ᱞᱟᱹᱜᱤᱫ ᱟᱠᱚ, ᱩᱱᱤ ᱵᱷᱟᱭ ᱤᱫᱤ ᱦᱮᱡ ᱟᱠᱟᱱᱟᱭ᱾ ᱛᱚ ᱪᱟᱞᱟᱜ ᱟᱠᱚ ᱦᱟᱸᱜ, ᱚᱲᱟᱜ ᱨᱮᱦᱚᱸ ᱠᱟᱹᱢᱤ ᱢᱮᱱᱟᱜ ᱛᱟᱠᱚᱣᱟ, ᱦᱩᱲᱩ ᱠᱚ ᱵᱮᱞᱮᱜ ᱠᱟᱱ ᱛᱟᱠᱚᱣᱟ᱾ ᱵᱩᱱᱩᱣᱟᱜ ᱯᱷᱳᱴᱳ ᱠᱚ ᱧᱮᱞᱮᱫ ᱛᱟᱭᱟ ᱯᱷᱳᱱ ᱨᱮ᱾ ᱦᱩᱰᱤᱧ ᱨᱮᱱᱟᱜ ᱫᱚ ᱢᱚᱴᱟ ᱜᱮ ᱛᱟᱦᱮᱸ ᱠᱟᱱᱟᱭ᱾ ᱟᱨ ᱤᱧ ᱦᱚᱸᱧ ᱪᱟᱞᱟᱜ ᱞᱟᱹᱜᱤᱫᱼᱟ ᱵᱟᱡᱟᱨ ᱨᱮ᱾ ᱛᱚ ᱱᱚᱜᱼᱚ ᱱᱟ ᱡᱟᱢᱟ ᱠᱚ ᱥᱤᱞᱟᱹᱭ ᱠᱟᱛᱮ ᱤᱧ ᱫᱚᱦᱚ ᱦᱚᱴᱚ ᱠᱟᱜᱼᱟ, ᱤᱧᱟᱹᱜ ᱟᱨ ᱦᱩᱰᱤᱧᱤᱡ ᱢᱟᱹᱭᱟᱜ ᱦᱚᱸ᱾ ᱱᱚᱣᱟ ᱤᱭᱟᱹ ᱥᱟᱢᱴᱟᱣ ᱢᱮ᱾ ᱢᱤᱫᱴᱟᱝ ᱪᱤᱪᱠᱤ ᱨᱮ ᱠᱩᱞ ᱢᱮ, ᱱᱚᱣᱟᱴᱟᱜ ᱫᱚ ᱵᱟᱝ ᱥᱟᱦᱚᱵᱼᱟ ᱦᱟᱸᱜ᱾ ᱵᱟᱦᱟ ᱨᱮ᱾ ᱚᱱᱠᱟ ᱛᱮᱜᱮ ᱦᱟᱸᱜ ᱪᱟᱞᱟᱜ ᱯᱮ ᱵᱩᱲᱦᱤ, ᱦᱮᱸ, ᱟᱞᱮ ᱥᱮᱫ ᱞᱮᱠᱟᱛᱮ᱾ ᱱᱚᱜᱼᱚᱭ ᱡᱟᱢᱟᱧ ᱤᱫᱤᱭᱟ, ᱫᱮ ᱥᱤᱞᱟᱹᱭ ᱟᱹᱜᱩ ᱦᱚᱪᱚᱭ᱾ ᱚᱱᱟ ᱨᱮᱜᱮ ᱵᱟᱨᱭᱟ ᱥᱟᱢᱵᱟᱣ ᱢᱮ᱾ ᱫᱟᱠᱟ ᱫᱟᱢ ᱛᱚ, ᱛᱤᱱᱟᱹᱜ ᱯᱷᱤᱴᱤᱝᱥ ᱦᱩᱭᱩᱜᱼᱟ? ᱯᱷᱤᱴᱤᱝᱥ ᱫᱚ ᱤᱱᱟᱹ ᱜᱮ᱾ ᱯᱷᱤᱴᱤᱝᱥ ᱫᱚ ᱤᱱᱟᱹ ᱜᱮ, ᱠᱷᱟᱹᱞᱤ ᱠᱟᱴᱟ ᱵᱟᱝ? ᱟᱪᱪᱷᱟ, ᱫᱮ ᱤᱧ ᱦᱚᱧ ᱪᱟᱞᱟᱣ ᱞᱮᱱ ᱜᱮ ᱞᱚᱜᱚᱱ᱾ ᱟᱢᱮᱢ ᱪᱟᱞᱟᱣ ᱩᱛᱟᱹᱨᱚᱜᱼᱟ? ᱪᱟᱞᱟᱣ ᱩᱛᱟᱹᱨᱚᱜ ᱤᱧ ᱫᱚ ᱟᱫᱚ ᱦᱟᱸᱜ, ᱡᱩᱫᱤ ᱛᱚ ᱱᱩᱭ ᱵᱟᱹᱵᱩ ᱫᱚᱧ ᱵᱟᱹᱜᱤᱭᱟᱭ ᱠᱟᱱᱟ ᱟᱨ ᱤᱧ ᱫᱚᱧ ᱪᱟᱞᱟᱜ ᱠᱟᱱᱟ ᱵᱟᱡᱟᱨ ᱨᱮ, ᱱᱚᱣᱟᱧ ᱫᱚᱦᱚ ᱦᱚᱴᱚ ᱠᱟᱜᱼᱟ᱾ ᱟᱨ ᱭᱩ ᱛᱟᱠᱚ ᱫᱚ ᱦᱟᱸᱜ ᱠᱚ ᱪᱟᱞᱟᱜ ᱟᱠᱚ ᱚᱲᱟᱜ, ᱩᱱ ᱥᱚᱢᱚᱭ ᱚᱱᱠᱟ ᱛᱮᱜᱮ ᱵᱟᱹᱵᱩ ᱠᱚ ᱫᱚᱦᱚ ᱦᱚᱴᱚ ᱠᱟᱭᱟ ᱦᱟᱸᱜ, ᱟᱨ ᱵᱟᱠᱷᱟᱡ ᱟᱡ ᱢᱟᱢᱟ ᱞᱟ ᱟᱛᱮ ᱤᱫᱤ ᱦᱚᱴᱚ ᱠᱟᱭᱟ ᱦᱟᱸᱜ᱾ ᱡᱩᱫᱤ ᱨᱟᱜᱟᱭ, ᱨᱟᱜ ᱫᱚ ᱵᱟᱭ ᱨᱟᱜᱟ, ᱠᱷᱮᱞ ᱠᱟᱱᱟᱭ᱾ ᱟᱫᱚ ᱮᱱᱨᱮᱦᱚᱸ ᱡᱩᱫᱤ ᱨᱟᱜ ᱠᱷᱟᱱᱮ, ᱵᱟᱢ ᱨᱟᱜᱟ? ᱟᱞᱚᱢ ᱨᱟᱜᱟ, ᱦᱳᱭ᱾ ᱟᱨ ᱱᱚᱜᱼᱚᱭ ᱪᱟ, ᱪᱟᱞᱟᱜ ᱠᱟᱹᱱᱟᱹᱧ᱾ ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ, ᱵᱟᱡᱟᱨ ᱠᱚᱠᱚ ᱵᱚᱱᱫᱚᱭᱟ ᱦᱟᱸᱜ᱾ ᱟᱨ ᱥᱮᱛᱟᱜ ᱥᱮᱫ ᱜᱮᱵᱚᱱ ᱠᱚᱭᱚᱜ ᱠᱟᱱᱟ ᱢᱟᱸᱫᱟ ᱛᱮ᱾ ᱴᱷᱤᱠ ᱜᱮᱭᱟ ᱛᱚᱵᱮ᱾ ᱱᱚᱜᱼᱚᱭ ᱟᱨ ᱢᱟᱹᱭ ᱛᱟᱠᱚ ᱴᱷᱮᱱ ᱠᱷᱚᱱᱟᱜ ᱥᱚᱡᱷᱮ ᱚᱱᱠᱟ ᱛᱮᱜᱤᱧ ᱪᱟᱞᱟᱣ ᱮᱱᱟ ᱮᱠᱫᱚᱢ ᱵᱟᱡᱟᱨ᱾ ᱵᱟᱡᱟᱨ ᱨᱮ ᱚᱱᱮ ᱵᱟᱨᱭᱟ ᱠᱩᱨᱛᱤᱧ ᱫᱚᱦᱚ ᱦᱚᱴᱚ ᱠᱟᱜᱼᱟ ᱥᱤᱞᱟᱭ, ᱚᱱᱟ ᱫᱚᱦᱚ ᱦᱚᱴᱚ ᱠᱟᱛᱮᱫ ᱮᱠᱫᱚᱢ ᱯᱩᱨᱟᱹ, ᱢᱟᱱᱮ, ᱪᱮᱫ ᱤᱧ ᱞᱟᱹᱭᱟ, ᱨᱚᱲ ᱜᱮ ᱵᱟᱹᱧ ᱫᱟᱲᱮᱭᱟᱜ ᱠᱟᱱᱟ, ᱚᱱᱠᱟ, ᱢᱟᱱᱮ, ᱢᱟᱸᱫᱟ, ᱢᱟᱱᱮ, ᱥᱚᱨᱫᱤ ᱯᱩᱨᱟᱹ ᱞᱟᱜᱟᱣ ᱠᱟᱣᱫᱤᱧᱟ᱾ ᱟᱨ ᱯᱩᱨᱟᱹ, ᱢᱟᱱᱮ, ᱥᱤᱛᱩᱝ ᱥᱮᱫ ᱠᱚᱭᱚᱜ ᱠᱟᱛᱮ ᱜᱮ, ᱢᱟᱱᱮ, ᱥᱤᱛᱩᱝ ᱥᱮᱫ ᱠᱚᱭᱚᱜ ᱞᱮᱠᱷᱟᱱ ᱜᱮ ᱯᱩᱨᱟᱹ ᱢᱮᱫ ᱫᱟᱜ ᱜᱮ ᱡᱚᱨᱚᱜ ᱠᱟᱱ ᱛᱤᱧᱟ᱾ ᱛᱚ, ᱤᱧ ᱧᱮᱞ ᱛᱮᱯᱮ ᱵᱩᱡᱽ ᱫᱟᱲᱮᱭᱟᱜ ᱠᱟᱱᱟ ᱛᱤᱱᱟᱹᱜ ᱜᱟᱱ, ᱢᱟᱱᱮ, ᱪᱮᱫ ᱞᱮᱠᱟ ᱥᱚᱨᱫᱤ ᱞᱟᱜᱟᱣ ᱠᱟᱣᱫᱤᱧᱟ᱾ ᱯᱩᱨᱟᱹ ᱚᱵᱚᱥᱛᱟ ᱫᱚ ᱠᱷᱟᱨᱟᱯ ᱪᱟᱵᱟ ᱟᱠᱟᱱ ᱛᱤᱧᱟ᱾ ᱚᱲᱟᱜ ᱪᱟᱞᱟᱣ ᱠᱟᱛᱮ ᱪᱮᱫ ᱠᱩᱧ ᱫᱟᱜ ᱠᱚ, ᱢᱟᱱᱮ, ᱪᱮᱫ ᱤᱧ ᱞᱟᱹᱭᱟ, ᱟᱞᱮ ᱦᱟᱸᱰᱮ ᱠᱩᱧ ᱫᱟᱜ ᱫᱚᱢᱮ ᱴᱷᱟᱱᱰᱟ ᱜᱮᱭᱟ᱾ ᱟᱨ ᱡᱮᱫᱤᱱ ᱜᱮᱡ ᱜᱩᱨᱤᱡ ᱛᱟᱦᱮᱸ ᱠᱟᱱᱟ, ᱩᱱᱟᱹᱜ ᱫᱤᱱ ᱫᱚ ᱠᱟᱹᱴᱤᱡ ᱨᱤᱢᱤᱞᱮᱫ ᱛᱟᱦᱮᱸᱜ, ᱫᱟᱜ ᱦᱚᱸ ᱡᱚᱨᱚᱭᱮᱫ ᱛᱟᱦᱮᱸᱜ, ᱤᱱᱠᱟᱹ ᱠᱟᱛᱮ ᱜᱮ ᱜᱚᱴᱟ ᱜᱮᱡ ᱜᱩᱨᱤᱡ ᱦᱩᱭ ᱠᱟᱱᱟ᱾ ᱟᱨ ᱵᱚᱦᱚᱜ ᱠᱚᱧ ᱞᱚᱦᱚᱫ ᱠᱟᱜ ᱛᱤᱧᱟ, ᱛᱚ ᱚᱱᱟ ᱠᱚᱜᱮ ᱱᱤᱛᱚᱜ ᱩᱰᱩᱠᱚᱜ ᱠᱟᱱᱟ᱾ ᱛᱚ ᱡᱟᱭᱦᱳᱠ, ᱡᱟᱦᱟᱸ ᱠᱟᱱ ᱜᱮ ᱟᱜᱮ, ᱟᱨ ᱥᱚᱦᱨᱟᱭ ᱞᱮᱠᱟᱱ ᱫᱤᱱ ᱨᱮᱫᱚ ᱜᱮᱡ ᱜᱩᱨᱤᱡ ᱦᱚᱸ ᱦᱩᱭᱩᱜ ᱜᱮᱭᱟ, ᱠᱟᱹᱢᱤ ᱦᱚᱸ ᱦᱩᱭᱩᱜ ᱜᱮᱭᱟ᱾ ᱛᱚ ᱴᱷᱤᱠ ᱜᱮᱭᱟ, ᱦᱚᱞᱟ ᱠᱷᱚᱱᱟᱜ ᱫᱚ ᱠᱟᱹᱴᱤᱡ ᱠᱚᱢ ᱧᱚᱜ ᱠᱟᱱᱟ᱾ ᱦᱚᱞᱟ ᱫᱚ ᱫᱚᱢᱮ ᱜᱮ ᱟᱨᱦᱚᱸᱧ ᱵᱩᱡᱷᱟᱹᱣᱮᱫ ᱛᱟᱦᱮᱸᱫ ᱵᱚᱦᱚᱜ ᱠᱚ ᱦᱟᱹᱥᱩ ᱦᱟᱹᱥᱩ, ᱛᱮᱦᱮᱧ ᱫᱚ ᱟᱹᱰᱤ ᱜᱮ ᱠᱚᱢ᱾ ᱛᱚ ᱴᱷᱤᱠ ᱜᱮᱭᱟ ᱛᱚᱵᱮ᱾ ᱟᱨ ᱱᱤᱛᱚᱜ ᱦᱚᱸᱜᱼᱚᱭ ᱢᱟᱭᱤᱠ ᱵᱚᱱᱫᱚ ᱟᱠᱟᱱᱟ, ᱵᱟᱯᱮ ᱟᱸᱡᱚᱢ ᱮᱫᱟ, ᱮᱱᱟᱝ ᱫᱚ ᱫᱚᱢᱮ ᱥᱮᱨᱮᱧ ᱪᱟᱹᱞᱩᱜ ᱠᱟᱱ ᱛᱟᱦᱮᱸᱜᱼᱟ᱾ ᱟᱨ ᱴᱷᱤᱠ ᱜᱮᱭᱟ, ᱡᱟᱢᱟ ᱠᱚᱧ ᱯᱟᱞᱴᱟᱣ ᱞᱮᱱ ᱜᱮ ᱱᱤᱛᱚᱜ᱾ ᱱᱚᱜᱼᱚᱭ ᱱᱤᱛᱚᱜ ᱫᱚ ᱭᱳ ᱛᱟᱠᱚ ᱠᱚ ᱵᱤᱫᱟᱹᱭᱚᱜ ᱠᱟᱱᱟ, ᱱᱩᱭ ᱵᱷᱟᱭ ᱛᱚ ᱤᱫᱤᱭᱮᱫ ᱠᱟᱱᱟᱭ᱾ ᱟᱨ ᱟᱠᱚᱣᱟᱜ ᱜᱟᱹᱰᱤ ᱨᱮᱫᱚ ᱵᱟᱠᱚ ᱥᱟᱦᱚᱵ ᱠᱟᱱᱟ, ᱟᱠᱚᱣᱟᱜ ᱵᱟᱭᱤᱠ ᱨᱮᱫᱚ᱾ ᱟᱨ ᱜᱟᱹᱰᱤ ᱠᱚ ᱯᱟᱞᱴᱟᱣ ᱦᱚᱴᱚ ᱟᱞᱮ ᱠᱟᱱᱟ, ᱟᱞᱮᱭᱟᱜ ᱠᱚ ᱤᱫᱤᱭᱮᱫᱼᱟ ᱵᱟᱭᱤᱠ, ᱟᱨ ᱟᱠᱚᱣᱟᱜ ᱫᱚᱠᱚ ᱫᱚᱦᱚ ᱦᱚᱴᱚ ᱠᱟᱫᱟ᱾ ᱛᱚ ᱩᱱᱠᱩ ᱜᱮ ᱵᱤᱫᱟᱹᱭ ᱦᱩᱭᱩᱜ ᱠᱟᱱᱟ, ᱱᱚᱜᱼᱚᱭ ᱠᱚᱭᱚᱜ ᱦᱩᱭ ᱠᱟᱱᱟ᱾ ᱱᱚᱜᱼᱚᱭ ᱢᱟ ᱛᱟᱠᱚ ᱵᱤᱫᱟᱹᱭ ᱦᱚᱴᱚ ᱦᱩᱭᱱᱟ᱾ ᱟᱨ ᱱᱚᱜᱼᱚᱭ ᱟᱠᱚᱣᱟᱜ ᱵᱟᱭᱤᱠ ᱯᱮ ᱧᱮᱞᱮᱫ ᱜᱮᱭᱟ, ᱱᱚᱰᱮ ᱠᱚ ᱛᱤᱸᱜᱩ ᱟᱠᱟᱫ ᱛᱟᱠᱚᱣᱟ᱾ ᱛᱚ ᱱᱚᱣᱟ ᱠᱚ ᱫᱚᱦᱚ ᱦᱚᱴᱚᱣᱟᱫ ᱞᱮᱭᱟ ᱟᱨ ᱟᱞᱮᱭᱟᱜ ᱫᱚᱠᱚ ᱤᱫᱤ ᱠᱮᱜᱼᱟ᱾ ᱟᱨ ᱱᱤᱛᱚᱜ ᱟᱨᱚ ᱵᱷᱚᱭᱮᱥ ᱮᱢ ᱦᱩᱭᱮᱱ ᱛᱤᱧᱟ, ᱱᱤᱛᱚᱜ ᱟᱵᱟᱨ ᱥᱮᱨᱮᱧ ᱠᱚ ᱪᱟᱹᱞᱩ ᱟᱠᱟᱫᱼᱟ, ᱫᱚᱢᱮ ᱥᱟᱰᱮ ᱠᱟᱱᱟ᱾ ᱛᱚ ᱴᱷᱤᱠ ᱜᱮᱭᱟ᱾ ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱛᱟᱨᱟᱥᱤᱧ᱾ ᱟᱨ ᱮᱱᱟᱝ ᱦᱚᱴᱚᱜ ᱯᱩᱨᱟᱹ ᱵᱟᱹᱭᱥᱟᱹᱜ ᱠᱟᱱ ᱛᱤᱧᱟ ᱨᱚᱲ ᱨᱚᱲ ᱛᱮᱜᱮ᱾ ᱛᱚ ᱮᱱᱟᱝ ᱤᱧ ᱟᱭᱳ ᱛᱟᱠᱚ ᱠᱚ ᱦᱮᱡ ᱞᱮᱱᱟ, ᱛᱚ ᱩᱱᱠᱩ ᱢᱟᱱᱮ ᱵᱤᱫᱟᱹᱭ ᱦᱚᱴᱚ ᱠᱟᱛᱮᱫ ᱢᱟᱱᱮ ᱪᱟᱞᱟᱣ ᱱᱟᱠᱚ, ᱛᱚ ᱟᱞᱮ ᱴᱷᱮᱱ ᱠᱚ ᱵᱚᱞᱚ ᱛᱟᱨᱟ ᱞᱮᱱᱟ, ᱦᱩᱰᱤᱧ ᱢᱟᱹᱭ ᱛᱟᱠᱚ ᱴᱷᱮᱱ ᱠᱚ ᱛᱟᱦᱮᱸ ᱠᱟᱱᱟ, ᱛᱚ ᱚᱸᱰᱮ ᱜᱮᱠᱚ ᱡᱚᱢ ᱧᱩ ᱠᱟᱜᱼᱟ᱾ ᱛᱚ ᱱᱚᱰᱮ ᱦᱚᱸ ᱢᱤᱫ ᱜᱷᱩᱲᱤ ᱠᱚ ᱵᱚᱞᱚ ᱛᱟᱨᱟ ᱞᱮᱱᱟ ᱟᱨ ᱩᱱᱠᱩ ᱠᱚᱭᱚᱜ ᱦᱚᱴᱚ ᱠᱟᱛᱮᱫ, ᱛᱚ ᱛᱟᱨᱯᱚᱨᱮ ᱠᱟᱹᱴᱤᱡ ᱤᱧ ᱜᱤᱛᱤᱡ ᱞᱮᱱ ᱛᱟᱦᱮᱸᱜᱼᱟ ᱡᱟᱹᱯᱤᱫ ᱠᱷᱚᱱᱟᱜ ᱵᱮᱨᱮᱫ ᱠᱟᱛᱮ, ᱢᱟᱱᱮ ᱡᱟᱹᱯᱤᱫ ᱫᱚ ᱵᱟᱹᱧ ᱡᱟᱹᱯᱤᱫ ᱠᱟᱫᱟ, ᱡᱟᱥᱴ ᱤᱧ ᱜᱤᱛᱤᱡ ᱞᱮᱱ ᱛᱟᱦᱮᱸᱜᱼᱟ, ᱠᱟᱹᱴᱤᱡ ᱨᱮᱥᱴ ᱤᱧ ᱦᱟᱛᱟᱣ ᱛᱟᱦᱮᱸᱜᱼᱟ᱾ ᱛᱚ ᱵᱮᱨᱮᱫ ᱠᱟᱛᱮ ᱱᱚᱜᱼᱚᱭ ᱱᱤᱛᱚᱜ 5ᱴᱟ ᱵᱟᱡᱟᱜ ᱠᱟᱱᱟ ᱟᱨ ᱱᱚᱜᱼᱚᱭ ᱱᱤᱛᱚᱜ ᱟᱯᱮ ᱠᱚ ᱥᱟᱞᱟᱜ ᱤᱧ ᱨᱚᱯᱚᱲ ᱠᱟᱱᱟ᱾ ᱛᱚ ᱱᱤᱛᱚᱜ ᱢᱟᱭᱤᱠ ᱠᱚ ᱵᱚᱱᱫᱚ ᱠᱟᱜᱼᱟ, ᱢᱟᱱᱮ ᱟᱹᱰᱤ ᱠᱚᱢ ᱥᱟᱣᱩᱱᱰ ᱛᱮ, ᱚᱱᱟ ᱠᱷᱟᱹᱛᱤᱨ ᱱᱚᱜᱼᱚᱭ ᱨᱚᱲ, ᱵᱟᱠᱷᱟᱱ ᱮᱱᱟᱝ ᱫᱚ ᱨᱩᱢ ᱵᱷᱤᱛᱤᱨ ᱠᱷᱚᱱᱟᱜ ᱦᱚᱸ ᱟᱸᱡᱚᱢᱚᱜ ᱠᱟᱱ ᱛᱟᱦᱮᱸᱫ, ᱛᱚ ᱥᱟᱣᱩᱱᱰ ᱠᱟᱫᱟ ᱠᱚ᱾ ᱟᱨ ᱟᱞᱮᱭᱟᱜ ᱱᱚᱜᱼᱚᱭ ᱜᱮᱴ ᱵᱟᱭᱨᱮ ᱨᱮ ᱢᱤᱫᱴᱮᱱ ᱠᱟᱫᱟᱢ ᱫᱟᱨᱮ ᱢᱮᱱᱟᱜᱼᱟ, ᱚᱸᱰᱮ ᱜᱮ ᱢᱟᱭᱤᱠ ᱠᱚ ᱟᱠᱟ ᱠᱟᱜᱼᱟ, ᱢᱟᱱᱮ ᱮᱛᱚ ᱥᱟᱰᱮ ᱠᱟᱱᱟ, ᱢᱟᱱᱮ ᱥᱮᱛᱟᱜ ᱠᱷᱚᱱᱟᱜ ᱪᱮᱫ ᱤᱧ ᱞᱟᱹᱭᱟ, ᱢᱟᱱᱮ ᱵᱟᱭᱨᱮ ᱠᱷᱚᱱᱟᱜ ᱵᱷᱤᱰᱤᱭᱳ ᱜᱮ ᱵᱟᱹᱧ ᱠᱚᱨᱟᱣ ᱫᱟᱲᱮᱭᱟᱜ ᱠᱟᱱᱟ, ᱛᱚ ᱵᱷᱚᱭᱮᱥ ᱮᱢ ᱠᱟᱛᱮ ᱪᱷᱟᱲᱟ ᱜᱮ᱾ ᱴᱷᱤᱠ ᱜᱮᱭᱟ, ᱴᱷᱤᱠ ᱟᱪᱷᱮ, ᱱᱤᱛᱚᱜ ᱫᱚ ᱠᱟᱹᱴᱤᱡ ᱟᱫᱟ ᱫᱤᱭᱮ ᱪᱟᱧ ᱵᱮᱱᱟᱣ ᱞᱮᱜᱮ᱾ ᱟᱫᱟᱧ ᱢᱮᱥᱟᱜᱼᱟ ᱟᱨ ᱜᱳᱞᱢᱚᱨᱤᱪ ᱟᱨ ᱵᱤᱴ ᱞᱚᱵᱚᱱ, ᱛᱚ ᱱᱚᱣᱟ ᱠᱟᱛᱮ ᱮᱸᱰᱮᱠᱷᱟᱱ ᱦᱚᱴᱚᱜ ᱢᱟᱱᱮ ᱠᱤᱪᱷᱩ ᱠᱚᱢᱚᱜᱼᱟ, ᱵᱷᱟᱜᱮ ᱵᱩᱡᱷᱟᱹᱜᱼᱟ ᱟᱫᱟ ᱫᱤᱭᱮ ᱪᱟ ᱧᱩ ᱞᱮᱠᱷᱟᱱ᱾ ᱴᱷᱤᱠ ᱜᱮᱭᱟ, ᱛᱚ ᱵᱮᱱᱟᱣ ᱦᱩᱭ ᱞᱮᱱ ᱜᱮ᱾ ᱱᱤᱛᱚᱜ 8:30ᱴᱟ ᱵᱟᱡᱟᱜ ᱠᱟᱱᱟ ᱟᱨ ᱞᱚᱜᱚᱱ ᱧᱚᱜ ᱜᱮ ᱫᱟᱠᱟᱧ ᱡᱚᱢ ᱟᱠᱟᱫᱼᱟ ᱤᱧ ᱫᱚ, ᱵᱟᱹᱵᱩ ᱛᱟᱹᱠᱤᱱ ᱫᱚ ᱟᱹᱣᱨᱤ ᱠᱤᱱ ᱡᱚᱢᱟ᱾ ᱟᱨ ᱤᱧ ᱧᱮᱞ ᱞᱮᱠᱷᱟᱱ ᱯᱮ ᱵᱩᱡᱷᱟᱹᱣ ᱫᱟᱲᱮᱭᱟᱜ ᱠᱟᱱᱟ ᱪᱮᱫ ᱞᱮᱠᱟ ᱧᱮᱞᱚᱜ ᱠᱟᱱᱟ, ᱢᱟᱱᱮ ᱫᱚᱢᱮ ᱡᱟᱹᱯᱤᱫ ᱥᱟᱱᱟᱧ ᱠᱟᱱᱟ, ᱠᱷᱟᱨᱟᱯ ᱜᱤᱧ ᱵᱩᱡᱷᱟᱹᱣ ᱮᱫᱟ ᱥᱮ, ᱚᱱᱟ ᱠᱷᱟᱹᱛᱤᱨ ᱜᱮ ᱞᱚᱜᱚᱱ ᱞᱚᱜᱚᱱ ᱫᱟᱠᱟᱧ ᱡᱚᱢ ᱠᱟᱜᱼᱟ ᱤᱧ ᱫᱚ᱾ ᱟᱨ ᱱᱩᱠᱤᱱ ᱫᱚ ᱯᱚᱨᱮ ᱛᱮᱠᱤᱱ ᱡᱚᱢᱟ, ᱵᱟᱹᱵᱩ ᱯᱟᱲᱦᱟᱜ ᱠᱟᱱᱟᱭ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ᱾ ᱛᱚ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱚᱵᱚᱥᱥᱳᱭ ᱠᱚᱢᱮᱱᱴ ᱯᱮ, ᱟᱨ ᱪᱮᱱᱮᱞ ᱨᱮᱯᱮ ᱱᱟᱣᱟ ᱯᱮ ᱦᱤᱡᱩᱜ ᱠᱟᱱ ᱠᱷᱟᱱ ᱥᱟᱵᱥᱠᱨᱟᱭᱤᱵ ᱛᱟᱵᱚᱱ ᱯᱮ᱾ ᱟᱨ ᱴᱷᱤᱠ ᱜᱮᱭᱟ, ᱛᱚᱵᱮ ᱱᱟᱣᱟ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱵᱟᱭ ᱵᱟᱭ᱾